खा लीजिए आप। ᱦᱟᱭ, ᱜᱩᱰ ᱢᱚᱨᱱᱤᱝ ᱡᱚᱛᱚ ᱠᱚ᱾ ᱟᱨ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱦᱟᱱᱮ ᱛᱮᱦᱮᱧ ᱫᱚ ᱪᱮᱠ ᱟᱣᱩᱴ ᱦᱩᱭᱱᱟ ᱦᱳᱴᱮᱞ ᱠᱷᱚᱡ᱾ ᱟᱨ हम लोग यहाँ नहीं रहने वाले। ᱟᱨ ᱱᱤᱛᱚᱜ ᱫᱚᱞᱮ ᱪᱟᱞᱟᱜᱼᱟ ᱫᱟᱨᱡᱤᱞᱤᱝ ᱥᱮᱫ, ᱢᱮᱱᱠᱷᱟᱱ ᱵᱟᱝ, ᱜᱟᱹᱰᱤ ᱨᱮᱭᱟᱜ ᱟᱹᱰᱤ ᱠᱨᱟᱭᱥᱤᱥ ᱱᱤᱛᱚᱜ ᱦᱩᱭᱩᱜ ᱠᱟᱱᱟ᱾ ᱛᱮᱦᱮᱧ ᱚᱢᱤᱛ ᱥᱟᱦᱟᱣᱟᱜ ᱥᱮᱫ ᱨᱮ ᱯᱨᱳᱜᱨᱟᱢ ᱦᱮᱱᱟᱜᱼᱟ᱾ हम लोग यहाँ पर नहीं रहेंगे, दार्जिलिंग का होटल पे रहेंगे। ᱟᱫᱚ ᱦᱚᱸᱜᱼᱚᱭ ᱱᱚᱣᱟ ᱜᱟᱹᱰᱤ, 12 ᱥᱤᱴᱟᱨ ᱜᱟᱹᱰᱤ ᱠᱤᱱ ᱧᱟᱢ ᱟᱹᱜᱩ ᱠᱟᱜᱼᱟ ᱱᱩᱠᱤᱱ᱾ ᱟᱫᱚ ᱦᱚᱞᱟ ᱢᱤᱫᱴᱮᱡ ᱜᱟᱹᱰᱤ ᱞᱮ ᱵᱩᱠ ᱞᱮᱫᱟ, ᱚᱱᱟ ᱢᱟ ᱵᱟᱭ ᱦᱮᱡ ᱞᱮᱱᱟ᱾ ᱟᱫᱚ ᱱᱤᱛᱚᱜ ᱟᱨᱦᱚᱸ ᱱᱚᱣᱟ ᱦᱟᱸᱰᱮ ᱫᱮᱣᱨᱟᱞᱤ ᱥᱴᱮᱥᱚᱱ, ᱴᱮᱠᱥᱤ ᱥᱴᱮᱱᱰ ᱠᱷᱚᱡ ᱠᱤᱱ ᱧᱟᱢ ᱟᱹᱜᱩ ᱠᱟᱜᱼᱟ ᱜᱟᱹᱰᱤ ᱟᱨᱦᱚᱸ᱾ ᱟᱫᱚ ᱱᱚᱣᱟ ᱛᱮᱞᱮ ᱪᱟᱞᱟᱜᱼᱟ᱾ पाँच को सीट है ना? ᱫᱟᱨᱡᱤᱞᱤᱝ ᱨᱮᱭᱟᱜ ᱨᱟᱥᱛᱟ ᱨᱮ ᱜᱮᱝᱴᱚᱠ ᱠᱷᱚᱡ ᱫᱟᱨᱡᱤᱞᱤᱝ ᱨᱮᱭᱟᱜ ᱚᱠᱟ ᱨᱟᱥᱛᱟ ᱠᱟᱱᱟ, ᱚᱱᱟ ᱯᱩᱨᱟᱹ ᱮᱠᱫᱚᱢ ᱯᱟᱦᱟᱲᱤ ᱮᱞᱟᱠᱟ, ᱟᱨ ᱫᱚᱱᱚ ᱛᱚᱨᱚᱯ ᱞᱟᱹᱴᱩ ᱞᱟᱹᱴᱩ ᱥᱟᱜᱣᱟᱱ ᱨᱮᱭᱟᱜ ᱫᱟᱨᱮ, ᱮᱠᱫᱚᱢ ᱜᱷᱟᱱᱮ ᱡᱚᱝᱜᱞᱚᱱ ᱠᱮ ᱵᱤᱪ ᱥᱮ ᱦᱚᱛᱮ ᱦᱩᱭᱮ ᱞᱮ ᱪᱟᱞᱟᱜ ᱠᱟᱱᱟ᱾ आ गया, आ गया, आ गया। आप लोगों को क्या खाना है? ऑर्डर दे दे रहा हूँ। पूरी खाना है ना? पूरी सब्जी। कितना प्लेट? आठ प्लेट कि नौ प्लेट? आप क्या खाओगे? हाँ, अच्छा जी, अच्छा चलो, कौन सा जगह है ये? लोपचू। ᱞᱚᱯᱪᱩ᱾ ᱱᱤᱛᱚᱜ ᱫᱚ ᱱᱚᱰᱮ ᱞᱮ ᱛᱤᱸᱜᱩᱜᱼᱟ ᱟᱨ ᱱᱟᱥᱛᱟᱜ ᱟᱞᱮ᱾ चलो, मैगी खिलाएंगे। अरे वाह, देखो, ᱦᱚᱸᱜᱼᱚᱭ ᱱᱚᱣᱟ ᱯᱩᱨᱟᱹ ᱱᱚᱰᱮ ᱫᱟᱜ ᱨᱮᱭᱟᱜ ᱫᱚ ᱟᱹᱰᱤ ᱥᱩᱵᱤᱫᱷᱟ᱾ ᱡᱟᱦᱟᱸ ᱵᱷᱤ, देखो, रुमाल गिर गया ना, उठा, उठा, उठा। ᱨᱩᱢᱟᱞ ᱟᱹᱛᱩᱜ ᱠᱟᱱ ᱛᱟᱹᱞᱤᱧᱟ, ᱱᱮ ᱫᱟᱜ ᱨᱮ ᱵᱚᱞᱚᱱ ᱟᱨ ᱦᱚᱸᱜᱼᱚᱭ ᱚᱠᱟ ᱴᱷᱮᱡ ᱡᱚᱢ ᱞᱟᱹᱜᱤᱫ ᱦᱮᱱᱟᱜ ᱞᱮᱭᱟ, ᱚᱸᱰᱮ ᱠᱷᱚᱡ ᱱᱚᱰᱮᱱᱟᱜ ᱵᱷᱤᱭᱩ ᱛᱤᱱᱟᱹᱜ ᱢᱚᱡᱽ᱾ ᱟᱦᱚ, ᱚᱱᱟ ᱞᱟᱹᱜᱤᱫ ᱜᱤᱧ ᱦᱚᱦᱚᱣᱟᱢ ᱠᱟᱱᱟ᱾ वाओ, कितना सुंदर नज़ारा है। ᱟᱨ ᱱᱩᱠᱩ᱾ ᱛᱤᱱᱟᱹᱜ ᱢᱚᱡᱽ ᱧᱮᱞᱚᱜ ᱠᱟᱱᱟ, ᱚᱱᱮ ᱵᱟᱫᱚᱞ ᱧᱮᱞᱚᱜ ᱠᱟᱱᱟ ᱵᱚᱨᱚᱯᱷ ᱞᱮᱠᱟ᱾ ᱟᱨ ᱛᱤᱦᱤᱧ ᱫᱚ ᱟᱭᱢᱟ ᱫᱤᱱ ᱵᱟᱫ ᱤᱭᱟᱹ ᱪᱟᱸᱫᱚᱭ ᱩᱰᱩᱝ ᱠᱟᱱᱟ᱾ ᱟᱨ ᱦᱩᱭᱩᱜ ᱛᱤᱱᱟᱹᱜ ᱫᱤᱱ ᱜᱮᱝᱴᱚᱠ ᱨᱮᱞᱮ ᱛᱟᱦᱮᱸ ᱠᱟᱱᱟ, ᱵᱟᱨᱤᱥ ᱵᱟᱨᱤᱥ ᱯᱟᱨᱮᱥᱟᱱ, ᱟᱭᱢᱟ ᱫᱤᱱ ᱵᱟᱫ ᱫᱷᱩᱯ ᱞᱮ ᱧᱮᱞ ᱮᱫᱟ᱾ 5 साल का दीदी, आप एकदम चुप रहो। शांति। ᱟᱨ ᱱᱚᱜᱼᱚᱭ ᱱᱤᱛᱚᱜ ᱫᱚ ᱛᱟᱲᱟᱢ ᱛᱮ ᱟᱞᱮ ᱦᱳᱴᱮᱞ ᱞᱮ ᱪᱟᱞᱟᱜ ᱠᱟᱱᱟ᱾ ᱴᱮᱠᱥᱤ ᱵᱟᱞᱮ ᱧᱟᱢ ᱞᱮᱫᱟ, ᱡᱚᱛᱚ ᱯᱷᱩᱞ ᱯᱷᱩᱞ᱾ ᱟᱫᱚ ᱱᱤᱛᱚᱜ ᱫᱚ ᱛᱟᱲᱟᱢ ᱛᱮ ᱚᱱᱟ ᱛᱮᱞᱮ ᱢᱚᱦᱰᱟᱣ ᱠᱟᱱᱟ᱾ ᱛᱟᱭᱱᱚᱢ ᱨᱮ ᱩᱱᱠᱩ ᱛᱷᱚᱲᱟ ᱦᱚᱲ ᱫᱚ ᱟᱫᱷᱟ᱾ ᱯᱤᱠ ᱥᱤᱡᱚᱱ ᱨᱮ ᱱᱚᱰᱮ ᱴᱮᱠᱥᱤ ᱨᱮᱭᱟᱜ ᱟᱹᱰᱤ ᱠᱨᱟᱭᱥᱤᱥ᱾ ᱦᱮᱸ, ᱦᱮᱞᱳ᱾ ᱦᱮᱸ᱾ ᱟᱨ ᱱᱚᱜᱼᱚᱭ ᱱᱤᱛᱚᱜ ᱫᱚ ᱟᱞᱮ ᱯᱮ ᱧᱮᱞ ᱫᱟᱲᱮᱭᱟᱞᱮᱭᱟ, ᱛᱤᱱᱟᱹᱜ ᱟᱨᱟᱢ ᱛᱮᱞᱮ ᱫᱩᱲᱩᱵ ᱠᱟᱱᱟ ᱱᱩᱠᱩ ᱩᱱᱠᱤᱱ᱾ ᱟᱞᱮ ᱫᱚᱞᱮ ᱦᱮᱡ ᱥᱮᱴᱮᱨ ᱠᱟᱱᱟ ᱱᱤᱛᱚᱜ ᱫᱚ ᱜᱮᱝᱴᱚᱠ ᱠᱷᱚᱡ ᱫᱟᱨᱡᱤᱞᱤᱝ ᱞᱮ ᱦᱮᱡ ᱮᱱᱟ ᱱᱤᱛᱚᱜ ᱫᱚ᱾ ᱱᱩᱭ ᱫᱚ ᱠᱟᱱᱟᱭ ᱵᱟᱹᱵᱩ ᱟᱡ ᱯᱟᱯᱟ ᱩᱱᱤ᱾ ᱟᱞᱮ ᱜᱮᱝᱴᱚᱠ ᱠᱷᱚᱡ ᱫᱟᱨᱡᱤᱞᱤᱝ ᱞᱮ ᱦᱮᱡ ᱠᱟᱱᱟ᱾ ᱟᱨ ᱱᱤᱛᱚᱜ ᱱᱚᱰᱮ ᱦᱳᱴᱮᱞ ᱨᱮ ᱱᱤᱛ ᱜᱮᱞᱮ ᱵᱚᱞᱚ ᱟᱠᱟᱱᱟ᱾ ᱦᱮᱡ ᱢᱟ ᱮᱱᱟᱱ ᱨᱮᱞᱮ ᱦᱮᱡ ᱞᱮᱱᱟ, ᱟᱫᱚ ᱯᱟᱹᱦᱤᱞ ᱫᱚ ᱮᱴᱟᱜ ᱦᱳᱴᱮᱞ ᱛᱟᱦᱮᱸ ᱠᱟᱱ ᱛᱟᱞᱮᱭᱟ, ᱚᱱᱟ ᱫᱚ ᱯᱷᱤᱨ ᱚᱸᱰᱮ ᱠᱷᱚᱡ ᱱᱤᱛᱚᱜ ᱱᱚᱰᱮ ᱞᱮ ᱦᱮᱡ ᱟᱠᱟᱱᱟ᱾ ᱚᱱᱟ ᱦᱳᱴᱮᱞ ᱫᱚ ᱛᱷᱚᱲᱟ ᱢᱚᱡᱽ ᱵᱟᱝ ᱛᱟᱦᱮᱸ ᱠᱟᱱᱟ, ᱟᱫᱚ ᱚᱱᱟᱛᱮ ᱦᱳᱴᱮᱞ ᱞᱮ ᱵᱚᱫᱚᱞ ᱠᱮᱫᱟ ᱟᱨ ᱱᱚᱰᱮ ᱞᱮ ᱦᱮᱡ ᱟᱠᱟᱱᱟ᱾ ᱟᱨ ᱜᱮᱝᱴᱚᱠ ᱠᱷᱚᱡ ᱱᱚᱰᱮ ᱦᱤᱡᱩᱜ ᱨᱮ ᱟᱞᱮ ᱟᱹᱰᱤ ᱥᱚᱢᱚᱭ ᱞᱟᱜᱟᱣᱟᱫ ᱞᱮᱭᱟ, ᱛᱚ ᱚᱱᱟᱛᱮ ᱛᱤᱦᱤᱧᱟᱜ ᱯᱩᱨᱟᱹ ᱫᱤᱱ ᱫᱚ ᱤᱭᱟᱹᱭᱮᱱᱟ, ᱥᱟᱱᱟᱢ ᱣᱮᱥᱴ ᱪᱟᱵᱟᱭᱮᱱ ᱛᱟᱞᱮᱭᱟ᱾ ᱯᱷᱤᱨ ᱟᱞᱮᱭᱟᱜ ᱴᱩᱨ ᱫᱚ ᱜᱟᱯᱟ ᱠᱷᱚᱡ ᱮᱦᱚᱵᱚᱜᱼᱟ ᱦᱟᱸᱜ᱾ ᱦᱩᱭ ᱫᱟᱲᱮᱭᱟᱜ ᱠᱷᱟᱱ ᱱᱤᱛᱚᱜ ᱦᱟᱸᱜ ᱤᱭᱟᱹ, ᱢᱟᱱᱮ ᱫᱟᱨᱡᱤᱞᱤᱝ ᱨᱮᱭᱟᱜ ᱢᱚᱞ ᱨᱳᱰ ᱥᱮᱫ ᱞᱮ ᱪᱟᱞᱟᱜᱼᱟ᱾ ᱟᱨ ᱱᱤᱛ ᱱᱤᱛ ᱜᱮ ᱟᱞᱮ ᱫᱚ ᱨᱩᱢ ᱥᱮᱸᱫᱽᱨᱟ ᱥᱮᱸᱫᱽᱨᱟ ᱛᱮ ᱱᱚᱰᱮ ᱞᱟᱦᱟ ᱞᱮ ᱦᱮᱡ ᱟᱠᱟᱱᱟ, ᱢᱮᱱᱠᱷᱟᱱ ᱜᱚᱜᱚ ᱛᱟᱹᱠᱤᱱ ᱫᱚ ᱱᱤᱛᱚᱜ ᱦᱟᱸᱜ ᱠᱤᱱ ᱦᱤᱡᱩᱜ ᱠᱟᱱᱟ᱾ ᱯᱷᱤᱨ ᱟᱫᱚ ᱤᱱᱟᱹ ᱵᱟᱫ ᱚᱱᱛᱮ ᱫᱟᱬᱟ ᱵᱟᱲᱟᱭ ᱞᱮ ᱪᱟᱞᱟᱜᱼᱟ᱾ जाओ, कहाँ जाओगे? सामान लाने? हाँ, जाओ। ᱩᱱᱠᱤᱱ ᱫᱚ ᱥᱟᱢᱟᱱ ᱟᱹᱜᱩ ᱠᱤᱱ ᱪᱟᱞᱟᱜ ᱠᱟᱱᱟ, ᱥᱟᱢᱟᱱ ᱦᱮᱡ ᱮᱱ ᱛᱟᱞᱮᱭᱟ ᱱᱤᱛᱚᱜ ᱫᱚ᱾ ᱛᱚ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱫᱚ ᱞᱟᱜᱮᱡᱽ ᱠᱚ ᱦᱮᱡ ᱮᱱᱟ, ᱮᱱᱟᱱ ᱠᱷᱚᱡ ᱞᱟᱜᱮᱡᱽ ᱨᱮᱭᱟᱜ ᱜᱮᱞᱮ ᱣᱮᱴ ᱠᱟᱜ ᱛᱟᱦᱮᱱᱟ᱾ ᱤᱧ ᱫᱚ ᱯᱩᱨᱟᱹ ᱨᱟᱵᱟᱝ ᱫᱤᱧᱟ᱾ ᱱᱤᱛᱚᱜ ᱨᱮᱰᱤ ᱠᱟᱛᱮ ᱯᱷᱤᱨ ᱚᱱᱟ ᱢᱚᱞ ᱨᱳᱰ ᱥᱮᱫ ᱪᱟᱞᱟᱜ ᱦᱩᱭᱩᱜᱼᱟ᱾ ᱱᱚᱰᱮ ᱠᱷᱚᱡ ᱫᱚ ᱛᱤᱱᱟᱹᱜ ᱥᱟᱺᱜᱤᱧ ᱪᱚ ᱦᱚᱸᱞᱮ ᱦᱩᱭᱩᱜᱼᱟ, ᱢᱮᱱᱠᱷᱟᱱ ᱞᱮ ᱪᱟᱞᱟᱜ ᱜᱮᱭᱟ᱾ ᱛᱮᱦᱮᱧ ᱫᱚ ᱮᱱᱟᱱ ᱠᱷᱚᱡ ᱯᱟᱨᱮᱥᱟᱱ ᱦᱮᱱᱟᱜ ᱞᱮᱭᱟ᱾ क्या हुआ? हाँ, ᱦᱟᱹᱱᱤᱭᱟᱜ ᱫᱚ ᱦᱟᱱᱮ ᱦᱚᱨᱞᱤᱠᱥ ᱛᱟᱭ ᱪᱮᱫ ᱠᱚ᱾ अरे, उसको नहीं खाओ, चाय बनाएंगे। क्या खा रहा है तुम? हाँ? क्या खा रहा है? ये तो चाय पत्ती। ये दूध है, दूध। दूध, मिल्क है। अच्छा, खाओ। ᱟᱹᱰᱤ ᱨᱟᱵᱟᱝ, ᱜᱮᱝᱴᱚᱠ ᱨᱮᱭᱟᱜ ᱨᱟᱵᱟᱝ ᱯᱷᱮᱞ, ᱱᱚᱰᱮᱱᱟᱜ ᱨᱟᱵᱟᱝ ᱯᱷᱮᱞ᱾ ᱜᱮᱝᱴᱚᱠ ᱨᱮ ᱤᱧ ᱴᱳᱯᱤ ᱵᱟᱹᱧ ᱦᱚᱨᱚᱜ ᱞᱮᱫᱟ ᱨᱩᱢ ᱨᱮ, ᱢᱮᱱᱠᱷᱟᱱ ᱱᱚᱰᱮ ᱩᱱᱟᱹᱜ ᱨᱮᱭᱟᱲ ᱠᱟᱱᱟ, ᱮᱠᱫᱚᱢ ᱵᱚᱦᱚᱜ ᱦᱟᱹᱥᱩ ᱠᱤᱫᱤᱧᱟ᱾ किसी को गर्म पानी चाहिए? ᱜᱤᱫᱟᱹᱨ ᱠᱚᱧ ᱩᱰᱩᱠ ᱩᱛᱟᱹᱨ ᱠᱮᱫ ᱛᱤᱧᱟ᱾